ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱮᱦᱮᱧ ᱫᱚ ᱟᱯᱮ ᱥᱟᱞᱟᱜ ᱤᱧᱟᱹᱜ ᱢᱚᱨᱱᱤᱝ ᱨᱩᱴᱤᱱ ᱤᱧ ᱥᱮᱭᱟᱨ ᱞᱟᱹᱜᱤᱫ᱾ ᱟᱵᱚ ᱡᱚᱛᱚ ᱦᱚᱲ ᱜᱮ ᱠᱚᱢ ᱵᱮᱥᱤ ᱢᱤᱫᱴᱟᱝ ᱠᱟᱛᱷᱟ ᱟᱹᱰᱤ ᱡᱟᱹᱥᱛᱤ ᱵᱚᱱ ᱯᱟᱹᱛᱭᱟᱹᱣᱟᱜᱼᱟ᱾ ᱚᱱᱟ ᱫᱚ ᱦᱩᱭᱩᱜ ᱠᱟᱱᱟ, ᱥᱮᱛᱟᱜ ᱡᱩᱫᱤ ᱱᱟᱯᱟᱭ ᱵᱷᱟᱵᱽ ᱛᱮᱢ ᱮᱛᱚᱦᱚᱵᱟ, ᱛᱚ ᱥᱟᱨᱟ ᱫᱤᱱᱟᱹᱢᱟᱱ ᱜᱮ ᱱᱟᱯᱟᱭ ᱵᱷᱟᱵᱽ ᱛᱮᱜᱮ ᱪᱟᱞᱟᱜᱼᱟ᱾ ᱱᱚᱣᱟ ᱠᱟᱛᱷᱟ ᱥᱟᱹᱨᱤ ᱥᱟᱹᱨᱤ ᱜᱮ ᱛᱤᱱᱟᱹᱜ ᱥᱟᱹᱨᱤᱭᱟ, ᱚᱱᱟ ᱫᱚ ᱵᱟᱹᱧ ᱵᱟᱲᱟᱭᱟ, ᱢᱮᱱᱠᱷᱟᱱ ᱱᱚᱣᱟ ᱠᱟᱛᱷᱟ ᱫᱚ ᱤᱧ ᱦᱚᱸ ᱟᱹᱰᱤ ᱡᱟᱹᱥᱛᱤᱧ ᱯᱟᱹᱛᱭᱟᱹᱣᱟᱜ ᱜᱮᱭᱟ᱾ ᱚᱲᱟᱜ ᱨᱮᱱᱟᱜ ᱞᱟᱭᱤᱯᱷ ᱥᱴᱟᱭᱤᱞ ᱟᱨ ᱱᱚᱰᱮ ᱦᱳᱥᱴᱮᱞ ᱨᱮᱱᱟᱜ ᱞᱟᱭᱤᱯᱷ ᱥᱴᱟᱭᱤᱞ ᱫᱚ ᱥᱚᱢᱯᱩᱨᱱᱚ ᱟᱞᱟᱫᱟ ᱜᱮᱭᱟ᱾ ᱮᱠᱮᱱ ᱢᱤᱫᱴᱟᱝ ᱥᱩᱢᱩᱝ ᱜᱮ ᱢᱤᱫᱟ, ᱚᱱᱟ ᱫᱚ ᱦᱩᱭᱩᱜ ᱠᱟᱱᱟ ᱡᱟᱹᱯᱤᱫ ᱠᱷᱚᱱ ᱵᱮᱨᱮᱫ ᱨᱮᱱᱟᱜ ᱴᱟᱭᱤᱢ᱾ ᱚᱲᱟᱜ ᱨᱮᱦᱚᱸ ᱟᱨ ᱦᱳᱥᱴᱮᱞ ᱨᱮᱦᱚᱸ 5ᱴᱟ ᱛᱮᱫᱚ ᱵᱮᱨᱮᱫ ᱜᱮ ᱦᱩᱭᱩᱜᱼᱟ᱾ ᱚᱲᱟᱜ ᱨᱮᱫᱚ ᱵᱮᱨᱮᱫ ᱟᱠᱟᱱ ᱥᱮ ᱠᱟᱹᱢᱤ ᱠᱚᱨᱮᱱᱟᱜ ᱵᱚᱱ ᱛᱳᱲᱡᱳᱲᱟ, ᱟᱨ ᱱᱚᱰᱮ ᱫᱚ ᱯᱷᱨᱮᱥᱚᱜ ᱨᱮᱱᱟᱜ᱾ ᱫᱤᱱᱟᱹᱢ ᱫᱤᱱ ᱞᱮᱠᱟᱜᱮ ᱵᱮᱨᱮᱫ ᱠᱟᱛᱮ ᱠᱮᱢᱮᱨᱟ ᱥᱟᱢᱟᱝ ᱨᱮ ᱚᱞᱨᱮᱰᱤ ᱱᱟᱠᱟᱢᱤᱧ ᱮᱛᱚᱦᱚᱵ ᱟᱠᱟᱫᱟ᱾ ᱡᱚᱛᱚ ᱦᱚᱲ ᱴᱷᱮᱱ ᱫᱚ ᱱᱟᱠᱟᱢᱤ ᱵᱟᱝ ᱥᱟᱡᱟᱜ ᱜᱮᱭᱟ, ᱢᱮᱱᱠᱷᱟᱱ ᱡᱟᱦᱟᱸᱭ ᱠᱚᱠᱚ ᱠᱩᱥᱤᱭᱟᱢᱟ, ᱩᱱᱠᱩ ᱴᱷᱮᱱ ᱫᱚ ᱮᱠᱴᱩ ᱱᱟᱠᱟᱢᱤ ᱠᱚᱨᱟ ᱡᱮᱛᱮᱭ ᱯᱟᱨᱮ, ᱦᱮᱸ ᱥᱮ ᱵᱟᱝ? ᱛᱚ ᱡᱟᱠ ᱜᱮ, ᱤᱧ ᱫᱚ ᱛᱤᱥ ᱦᱚᱸ ᱡᱟᱹᱯᱤᱫ ᱮᱵᱷᱮᱱ ᱥᱟᱶᱛᱮ ᱵᱟᱹᱧ ᱵᱮᱨᱮᱫᱟ᱾ ᱮᱵᱷᱮᱱ ᱠᱟᱛᱮ ᱜᱤᱧ ᱪᱮᱴᱷᱟᱭᱮᱱ ᱜᱮ, ᱛᱟᱨᱯᱚᱨ ᱵᱤᱪᱷᱱᱟᱹ ᱠᱷᱚᱱᱤᱧ ᱵᱮᱨᱮᱫᱟ᱾ ᱴᱟᱴᱠᱟ ᱵᱮᱨᱮᱫ ᱞᱮᱱᱠᱷᱟᱱᱤᱧ ᱧᱮᱞ ᱟᱠᱟᱫᱟ, ᱵᱚᱦᱚᱜ ᱨᱮ ᱟᱹᱰᱤ ᱡᱳᱨ ᱪᱟᱯ ᱯᱟᱲᱟᱜᱼᱟ᱾ ᱵᱮᱨᱮᱫ ᱠᱟᱛᱮ ᱵᱟᱥᱠᱮ ᱢᱚᱪᱟᱛᱮ ᱫᱟᱜ ᱧᱩ ᱫᱚ ᱤᱧ ᱜᱚᱜᱚᱭ ᱞᱟᱹᱭ ᱟᱠᱟᱫᱤᱧᱟ, ᱵᱟᱝᱢᱟ ᱵᱟᱥᱠᱮ ᱢᱚᱪᱟᱛᱮ ᱫᱟᱜ ᱧᱩ ᱞᱮᱠᱷᱟᱱ ᱦᱚᱲᱢᱚ ᱵᱷᱟᱜᱮ ᱛᱟᱦᱮᱱᱟ᱾ ᱚᱲᱟᱜ ᱨᱮᱫᱚ ᱵᱟᱹᱧ ᱧᱩᱭ ᱜᱮᱭᱟ, ᱵᱟᱴ ᱱᱚᱰᱮ ᱫᱚ ᱧᱩᱭ ᱦᱩᱭᱩᱜᱼᱟ᱾ ᱪᱮᱫᱟᱜ ᱥᱮ ᱡᱟᱦᱟᱱᱟᱜ ᱦᱩᱭ ᱞᱮᱱᱠᱷᱟᱱ ᱚᱲᱟᱜ ᱨᱮᱫᱚ ᱧᱮᱧᱮᱞ ᱞᱟᱹᱜᱤᱫ ᱜᱚᱜᱚ ᱢᱮᱱᱟᱭᱟ, ᱢᱮᱱᱠᱷᱟᱱ ᱱᱚᱰᱮ ᱫᱚ ᱚᱠᱚᱭ ᱴᱟᱴᱠᱟ ᱡᱷᱟᱢᱮᱞᱟ ᱨᱮᱢ ᱜᱤᱰᱤᱭᱟᱭᱟ? ᱞᱟᱹᱭᱟᱠᱚ, ᱟᱯᱱᱟᱨᱟᱜ ᱪᱟᱨᱯᱟᱥ ᱟᱨ ᱱᱤᱡᱮ ᱦᱚᱸ ᱥᱟᱯᱷᱟ ᱥᱟᱹᱯᱷᱤ ᱛᱟᱦᱮᱸ ᱞᱮᱱᱠᱷᱟᱱ ᱢᱚᱱ ᱢᱮᱡᱟᱡᱽ ᱠᱚᱦᱚᱸ ᱱᱟᱯᱟᱭ ᱜᱮ ᱛᱟᱦᱮᱱᱟ᱾ ᱚᱱᱟᱛᱮ ᱤᱧ ᱫᱚ ᱵᱤᱪᱷᱱᱟᱹ ᱠᱚ ᱠᱚᱴᱟ ᱵᱟᱲᱟ ᱠᱟᱛᱮ ᱟᱨ ᱨᱩᱢ ᱠᱚ ᱡᱚᱜ ᱚᱰᱚᱠ ᱵᱟᱲᱟ ᱠᱟᱛᱮ, ᱪᱚᱞᱚ, ᱟᱫᱚ ᱵᱟᱹᱭ ᱵᱟᱹᱭ ᱛᱮ ᱯᱷᱨᱮᱥᱚᱜ ᱦᱩᱭᱩᱜᱼᱟ᱾ ᱢᱟᱲᱟᱝ ᱛᱮᱫᱚ ᱰᱟᱵᱚᱨ ᱨᱮᱰ ᱯᱮᱥᱴ ᱤᱧ ᱵᱮᱵᱚᱦᱟᱨᱮᱫ ᱛᱟᱦᱮᱸ ᱠᱟᱱᱟ, ᱢᱮᱱᱠᱷᱟᱱ ᱢᱤᱫ ᱫᱤᱱ ᱵᱤᱥᱟᱞ ᱨᱤᱧ ᱪᱟᱞᱟᱣ ᱞᱮᱱᱟ ᱟᱨ ᱚᱸᱰᱮ ᱠᱚᱢ ᱫᱟᱢ ᱛᱮ ᱵᱟᱭ ᱚᱣᱟᱱ ᱜᱮᱴ ᱚᱣᱟᱱ ᱱᱚᱣᱟ ᱠᱞᱳᱡᱽ ᱟᱯ ᱤᱧ ᱧᱟᱢ ᱞᱮᱫᱟ᱾ ᱛᱚ ᱩᱱ ᱠᱷᱚᱱᱟᱜ ᱱᱚᱣᱟ ᱜᱤᱧ ᱵᱮᱵᱚᱦᱟᱨ ᱮᱫᱟ᱾ ᱩᱱ ᱫᱤᱱ ᱫᱚ ᱵᱟᱭ ᱫᱟᱜ ᱞᱮᱫᱟ, ᱯᱩᱨᱟᱹᱭ ᱥᱤᱛᱩᱝ ᱠᱮᱫᱟ, ᱟᱨ ᱛᱮᱦᱮᱧ ᱫᱚ ᱵᱷᱳᱨ ᱠᱷᱚᱱ ᱫᱟᱜ ᱮ ᱡᱚᱨᱚᱭᱮᱫᱟ᱾ ᱡᱟᱹᱯᱤᱫ ᱠᱷᱚᱱ ᱫᱟᱜ ᱡᱚᱨᱚᱜ ᱜᱤᱧ ᱵᱮᱨᱮᱫ ᱧᱟᱢ ᱟᱠᱟᱫᱟ᱾ ᱱᱚᱝᱠᱟ ᱡᱟᱹᱯᱩᱫ ᱨᱮᱠᱤ ᱵᱤᱪᱷᱱᱟᱹ ᱵᱟᱹᱜᱤ ᱠᱟᱛᱮ ᱵᱮᱨᱮᱫ ᱥᱟᱱᱟᱣᱟ? ᱟᱯᱮ ᱜᱮ ᱞᱟᱹᱭ ᱯᱮ ᱥᱮ᱾ ᱢᱮᱱᱠᱷᱟᱱ ᱵᱮᱨᱮᱫ ᱜᱮ ᱞᱟᱜᱟᱜᱼᱟ, ᱪᱤᱠᱟᱹᱭᱟᱢ? ᱫᱮᱨᱤ ᱛᱮ ᱵᱮᱨᱮᱫ ᱞᱮᱱᱠᱷᱟᱱ ᱢᱟᱛᱚ ᱛᱟᱭᱱᱚᱢ ᱟᱹᱱᱤᱡᱼᱟ, ᱦᱮᱸ ᱥᱮ ᱵᱟᱝ? ᱤᱧ ᱥᱮ ᱱᱚᱝᱠᱟᱭ ᱫᱟᱜ ᱞᱮᱠᱷᱟᱱ ᱜᱮ ᱚᱲᱟᱜ ᱜᱤᱧ ᱫᱤᱥᱟᱹᱭᱟ, ᱫᱚᱢᱮ ᱢᱚᱠᱚᱧ ᱜᱤᱧ ᱟᱹᱭᱠᱟᱹᱣᱟ᱾ ᱢᱤᱫᱴᱮᱱ ᱜᱚᱞᱯᱚᱧ ᱞᱟᱹᱭ ᱟᱯᱮ ᱠᱟᱱᱟ᱾ ᱫᱤᱫᱤ ᱛᱟᱹᱞᱤᱧ ᱫᱚ ᱵᱟᱱᱟ ᱦᱚᱲ ᱜᱮ ᱢᱟᱢᱟ ᱚᱲᱟᱜ ᱨᱮᱜᱮ ᱞᱤᱧ ᱦᱟᱨᱟ ᱟᱠᱟᱱᱟᱞᱤᱧ᱾ ᱛᱚ ᱱᱚᱝᱠᱟ ᱜᱮ ᱢᱤᱫ ᱫᱷᱟᱣ ᱛᱤᱠᱤᱱ ᱵᱮᱲᱟ ᱜᱮ ᱡᱟᱹᱯᱤᱫ ᱠᱟᱹᱫᱟᱹᱧ, ᱤᱧ ᱢᱟ ᱩᱱᱫᱚ ᱦᱩᱰᱤᱧ ᱜᱤᱧ ᱛᱟᱦᱮᱱᱟ᱾ ᱛᱚ ᱡᱚᱠᱷᱚᱱᱤᱧ ᱵᱮᱨᱮᱫ ᱮᱱᱟ, ᱯᱩᱨᱟᱹ ᱚᱱᱠᱟ ᱫᱟᱜ ᱡᱚᱨᱚ ᱜᱤᱧ ᱮᱵᱷᱮᱱ ᱧᱟᱢ ᱠᱮᱫᱟ᱾ ᱟᱫᱚ ᱢᱚᱠᱚᱧ ᱜᱤᱧ ᱟᱹᱭᱠᱟᱹᱣ ᱠᱮᱫᱟ, ᱫᱚᱢᱮᱧ ᱨᱟᱜ ᱮᱫᱟ ᱚᱲᱟᱜ ᱦᱤᱡᱩᱜ ᱞᱟᱹᱜᱤᱫ᱾ ᱫᱤᱭᱮ ᱯᱚᱨ ᱟᱫᱚ ᱩᱱᱫᱚ ᱚᱲᱟᱜ ᱟᱹᱜᱩ ᱦᱚᱴᱚ ᱞᱮᱠᱟ ᱚᱠᱚᱭ ᱦᱚᱸ ᱛᱟᱦᱮᱸ ᱵᱟᱠᱚ ᱛᱟᱦᱮᱸ ᱠᱟᱱᱟ, ᱟᱨ ᱚᱲᱟᱜ ᱨᱮ ᱜᱚᱜᱚ ᱟᱨ ᱵᱟᱵᱟ ᱦᱚᱸ ᱵᱟᱹᱠᱤᱱ ᱛᱟᱦᱮᱸ ᱠᱟᱱᱟ᱾ ᱛᱚ ᱚᱱᱟ ᱦᱚᱛᱮᱡ ᱛᱮ ᱚᱲᱟᱜ ᱦᱮᱡ ᱵᱟᱝ ᱦᱩᱭ, ᱢᱟᱱᱮ ᱵᱟᱝ ᱦᱩᱭ ᱞᱮᱱ ᱛᱤᱧᱟᱹ ᱟᱨᱠᱤ᱾ ᱟᱨ ᱱᱤᱭᱟᱹ ᱵᱟᱨ ᱫᱚ ᱢᱚᱠᱚᱧ ᱠᱟᱛᱮ ᱦᱚᱸ ᱥᱟᱢᱱᱮ ᱨᱮ ᱮᱠᱡᱟᱢ ᱢᱮᱱᱟᱜᱼᱟ, ᱛᱚ ᱚᱱᱟ ᱦᱚᱛᱮᱡ ᱛᱮ ᱚᱲᱟᱜ ᱪᱟᱞᱟᱜ ᱵᱟᱝ ᱦᱩᱭᱩᱜ ᱠᱟᱱᱟ᱾ ᱟᱨ ᱠᱤᱪᱷᱩ ᱫᱤᱱ ᱢᱟᱲᱟᱝ ᱜᱮᱛᱚᱧ ᱦᱮᱡ ᱮᱱᱟ ᱦᱳᱥᱴᱮᱞ, ᱯᱚᱭᱥᱟ ᱴᱟᱠᱟ ᱨᱮᱱᱟᱜ ᱦᱚᱸᱛᱚ ᱵᱮᱯᱟᱨ ᱢᱮᱱᱟᱜᱼᱟ ᱥᱮ᱾ ᱛᱚ ᱡᱟᱠ ᱜᱮ, ᱤᱧ ᱞᱮᱠᱟ ᱚᱠᱚᱭ ᱠᱚ ᱱᱚᱝᱠᱟ ᱫᱟᱜ ᱡᱟᱹᱲᱤ ᱞᱮᱠᱷᱟᱱ ᱜᱮ ᱢᱚᱠᱚᱧ ᱯᱮ ᱟᱹᱭᱠᱟᱹᱣᱟ, ᱠᱚᱢᱮᱱᱴ ᱠᱟᱛᱮ ᱞᱟᱹᱭ ᱯᱮ᱾ ᱡᱟᱠ ᱜᱮ, ᱤᱧ ᱦᱚᱸ ᱠᱟᱹᱴᱤᱡ ᱨᱟᱹᱥᱠᱟᱹᱧ ᱟᱹᱭᱠᱟᱹᱣᱟ ᱡᱮ ᱤᱧ ᱮᱠᱞᱟ ᱫᱚ ᱵᱟᱝᱟ, ᱤᱧ ᱞᱮᱠᱟᱱ ᱟᱨᱦᱚᱸ ᱦᱚᱲ ᱢᱮᱱᱟᱜ ᱠᱚᱣᱟ ᱢᱮᱱᱛᱮ᱾ ᱪᱚᱞᱚ, ᱵᱨᱟᱥ ᱫᱚ ᱦᱩᱭᱮᱱ ᱛᱤᱧᱟ, ᱟᱫᱚ ᱠᱟᱹᱴᱤᱡ ᱢᱮᱫ ᱦᱚᱸᱧ ᱥᱟᱵᱚᱱ ᱟᱹᱛᱤᱧ ᱠᱟᱱᱟ᱾ ᱡᱩᱫᱤᱭᱳ ᱫᱚᱢᱮ ᱫᱚ ᱵᱟᱹᱧ ᱦᱮᱣᱟ ᱜᱮᱭᱟ, ᱢᱮᱱᱠᱷᱟᱱ ᱵᱨᱚᱱ ᱠᱚ ᱪᱟᱵᱟ ᱞᱟᱹᱜᱤᱫ ᱮᱭᱴᱩᱠᱩ ᱫᱚ ᱠᱷᱟᱴᱟᱜ ᱜᱮ ᱞᱟᱜᱟᱣ ᱤᱧᱟ᱾ ᱡᱟᱦᱟᱸ ᱛᱤᱱᱟᱹᱜ ᱥᱚᱨᱤᱨ ᱪᱚᱨᱪᱟ, ᱚᱱᱟ ᱫᱚ ᱦᱳᱥᱴᱮᱞ ᱨᱮᱜᱮ᱾ ᱟᱛᱳ ᱚᱲᱟᱜ ᱪᱟᱞᱟᱣ ᱞᱮᱱᱠᱷᱟᱱ ᱩᱱᱟᱹᱜ ᱥᱟᱯᱷᱟ ᱥᱟᱹᱯᱷᱤ ᱨᱮᱭᱟᱜ ᱚᱠᱛᱚ ᱟᱨ ᱢᱩᱰ ᱚᱠᱟᱴᱟᱜ ᱦᱚᱸ ᱵᱟᱝ ᱛᱟᱦᱮᱱᱟ᱾ ᱪᱚᱞᱚ, ᱯᱨᱚᱪᱩᱨ ᱠᱟᱹᱢᱤ ᱢᱮᱱᱟᱜ ᱛᱤᱧᱟ, ᱛᱟᱲᱟᱛᱟᱲᱤ ᱚᱱᱟ ᱠᱚ ᱡᱚᱛᱚ ᱯᱩᱨᱟᱹᱣ ᱞᱟᱜᱟᱜᱼᱟ ᱥᱮ᱾ ᱟᱥᱚᱞᱮ ᱤᱧ ᱨᱮᱱ ᱥᱤᱱᱤᱭᱟᱨ ᱢᱤᱫᱴᱟᱝ ᱨᱩᱴᱤᱱ ᱮ ᱵᱮᱱᱟᱣ ᱟᱠᱟᱫᱤᱧᱟ, ᱚᱱᱟ ᱨᱩᱴᱤᱱ ᱜᱮ ᱥᱮᱛᱟᱜ ᱠᱷᱚᱱᱟᱜ ᱯᱨᱚᱛᱮᱠ ᱫᱤᱱ ᱯᱷᱚᱞᱳ ᱨᱮᱱᱟᱜ ᱤᱧ ᱨᱤᱠᱟᱹᱭᱟ᱾ ᱢᱟᱡᱷᱮ ᱢᱟᱡᱷᱮ ᱦᱟᱱᱛᱮ ᱱᱟᱛᱮ ᱜᱚᱫᱚᱜ ᱜᱮᱭᱟ, ᱢᱮᱱᱠᱷᱟᱱ ᱚᱱᱟ ᱫᱚᱧ ᱢᱮᱱᱮᱡᱟ, ᱠᱳᱱᱳ ᱯᱨᱚᱵᱞᱮᱢ ᱵᱟᱝ ᱦᱩᱭᱩᱜ ᱛᱤᱧ ᱜᱮᱭᱟ᱾ ᱛᱚ ᱡᱟᱠ ᱜᱮ, ᱱᱤᱛᱚᱜ ᱢᱤᱫᱴᱟᱝ ᱠᱨᱤᱢ ᱤᱧ ᱚᱡᱚᱜ ᱮᱫᱟ, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱯᱚᱱᱰᱥ ᱦᱳᱣᱟᱭᱤᱴ ᱵᱤᱭᱩᱴᱤ, ᱡᱟᱦᱟᱸ ᱫᱚ ᱫᱚᱠᱟᱱ ᱨᱮ 10 ᱴᱟᱠᱟ ᱛᱮ ᱧᱟᱢᱚᱜᱼᱟ᱾ ᱤᱧ ᱮᱠᱞᱟ ᱫᱚ ᱵᱟᱝᱟ, ᱫᱤᱫᱤ ᱦᱚᱸ ᱱᱚᱣᱟ ᱜᱮᱭ ᱚᱡᱚᱜᱟ᱾ ᱛᱚ ᱱᱚᱣᱟ ᱜᱮ ᱟᱹᱞᱤᱧᱟᱜ ᱵᱟᱱᱟ ᱦᱚᱲᱟᱜ ᱢᱮᱫᱦᱟ ᱨᱮ ᱥᱩᱴ ᱜᱮᱭᱟᱭ᱾ ᱱᱚᱣᱟ ᱵᱟᱫ ᱠᱟᱛᱮ ᱮᱴᱟᱜᱟᱜ ᱞᱤᱧ ᱚᱡᱚᱜ ᱞᱮᱠᱷᱟᱱ ᱫᱚ ᱢᱮᱫᱦᱟ ᱨᱮ ᱡᱟᱱᱴᱤᱥ ᱠᱩᱱᱴᱤᱥ ᱪᱮᱫ ᱠᱚ ᱡᱮ ᱨᱟᱠᱟᱵ ᱟᱹᱞᱤᱧᱟ, ᱟᱹᱞᱤᱧ ᱦᱚᱸ ᱵᱟᱹᱞᱤᱧ ᱵᱩᱡᱷᱟᱹᱣ ᱫᱟᱲᱮᱭᱟᱜᱼᱟ᱾ ᱪᱚᱞᱚ, ᱠᱟᱹᱴᱤᱡ ᱪᱩᱞᱩᱝ ᱥᱟᱯᱷᱟ ᱦᱩᱭ ᱞᱮᱱ ᱜᱮ᱾ ᱦᱚᱞᱟ ᱩᱵ ᱤᱧ ᱥᱟᱯᱷᱟ ᱟᱠᱟᱫᱟ, ᱵᱟᱲᱟᱭ ᱯᱮ, ᱚᱱᱟ ᱦᱚᱛᱮᱡ ᱛᱮ ᱛᱮᱦᱮᱧ ᱫᱚ ᱩᱱᱟᱹᱜ ᱩᱵ ᱵᱟᱝ ᱧᱩᱨᱦᱩᱜ ᱠᱟᱱᱟ᱾ ᱵᱟᱨ ᱫᱤᱱ ᱜᱟᱱ ᱪᱟᱞᱟᱣ ᱦᱚᱪᱚᱜ ᱱᱟ, ᱛᱟᱨᱯᱚᱨᱮ ᱪᱮᱫ ᱞᱮᱠᱟ ᱪᱤᱨᱩᱱ ᱥᱟᱶᱛᱮ ᱩᱵ ᱜᱮ ᱵᱚᱡ ᱦᱤᱡᱩᱜᱼᱟ, ᱚᱱᱟ ᱧᱮᱞ ᱛᱮᱜᱮ ᱰᱤᱯᱨᱮᱥᱚᱱ ᱨᱮ ᱪᱟᱞᱟᱜ ᱟᱹᱞᱤᱧᱟ᱾ ᱪᱚᱞᱚ, ᱯᱩᱨᱟᱹ ᱯᱷᱨᱮᱥ ᱩᱛᱟᱹᱨ ᱟᱠᱟᱱᱟᱹᱧ᱾ ᱩᱱᱫᱤᱱᱤᱧ ᱛᱩᱯᱩᱱ ᱛᱟᱦᱮᱸᱫ, ᱛᱮᱦᱮᱧ ᱫᱚ ᱱᱚᱝᱠᱟ ᱫᱟᱜ ᱫᱟᱭ ᱛᱚ, ᱚᱱᱟ ᱦᱚᱛᱮᱡ ᱛᱮ ᱨᱟᱵᱟᱝ ᱠᱟᱱᱟ, ᱚᱱᱟᱛᱮ ᱱᱤᱛᱚᱜ ᱫᱚ ᱵᱟᱹᱧ ᱛᱩᱯᱩᱱᱟ, ᱡᱟ ᱦᱩᱭᱩᱜᱼᱟ ᱛᱤᱠᱤᱱ ᱵᱮᱲᱟ ᱥᱮᱫ ᱜᱮ᱾ ᱩᱱᱫᱤᱱ ᱫᱚ ᱛᱩᱯᱩ ᱵᱟᱲᱟ ᱠᱟᱛᱮ ᱜᱮ ᱢᱮᱰᱤᱴᱮᱥᱚᱱ ᱤᱧ ᱠᱚᱨᱟᱣ ᱛᱟᱦᱮᱸᱫ, ᱛᱚ ᱛᱮᱦᱮᱧ ᱫᱚ ᱮᱢᱱᱤ ᱱᱚᱨᱢᱟᱞ ᱜᱮ ᱯᱷᱨᱮᱥ ᱠᱟᱛᱮ ᱜᱤᱧ ᱠᱚᱨᱟᱣᱟ᱾ ᱟᱨ ᱵᱮᱥᱤ ᱫᱚ ᱜᱷᱟᱹᱲᱤᱡ ᱫᱚ ᱵᱟᱹᱧ ᱠᱚᱨᱟᱣᱟ, ᱳᱭ 15 ᱢᱤᱱᱤᱴ ᱜᱟᱱ᱾ ᱟᱥᱚᱞᱮ ᱤᱧᱟᱹᱜ ᱢᱚᱱᱮ ᱫᱚ ᱫᱚᱢᱮ ᱪᱚᱧᱪᱚᱞ ᱜᱮᱛᱤᱧᱟ, ᱚᱱᱟᱜᱮ ᱥᱚᱝᱡᱚᱛᱚ ᱞᱟᱹᱜᱤᱫ ᱟᱨ ᱯᱟᱲᱦᱟᱣ ᱠᱟᱛᱮ ᱫᱤᱥᱟᱹ ᱵᱟᱝ ᱛᱟᱦᱮᱱ ᱠᱟᱱ ᱛᱤᱧᱟᱹ, ᱚᱱᱟ ᱠᱷᱟᱹᱛᱤᱨ ᱜᱮ ᱢᱮᱰᱤᱴᱮᱥᱚᱱ ᱫᱚᱧ ᱠᱚᱨᱟᱣ ᱮᱫᱟ᱾ ᱟᱨ ᱚᱱᱟ ᱵᱮᱜᱚᱨ ᱵᱚᱸᱜᱟ ᱵᱩᱨᱩ ᱠᱚᱦᱚᱸ ᱫᱚᱢᱮ ᱜᱤᱧ ᱯᱟᱹᱛᱭᱟᱹᱣ ᱟᱠᱚᱣᱟ, ᱩᱱᱠᱩ ᱴᱷᱮᱱ ᱧᱩᱢ ᱦᱟᱞᱟᱝ ᱠᱟᱛᱮ ᱜᱮ ᱫᱤᱱ ᱫᱚ ᱮᱛᱚᱦᱚᱵ ᱱᱟᱯᱟᱭ ᱟᱹᱭᱠᱟᱹᱜᱼᱟ ᱟᱨᱠᱤ᱾ ᱢᱮᱰᱤᱴᱮᱥᱚᱱ ᱠᱚᱨᱟᱣ ᱞᱟᱹᱜᱤᱫ ᱪᱮᱫ ᱠᱚ ᱱᱤᱭᱚᱢ ᱯᱷᱚᱞᱳ ᱦᱩᱭᱩᱜᱼᱟ, ᱚᱱᱟ ᱠᱚᱫᱚ ᱵᱟᱹᱧ ᱵᱟᱲᱟᱭᱟ᱾ ᱮᱠᱷᱮᱱ ᱢᱤᱭᱩᱡᱤᱠ ᱤᱧ ᱪᱟᱹᱞᱩ ᱠᱟᱜᱼᱟ ᱟᱨ ᱢᱮᱫ ᱡᱟᱹᱯᱤᱫ ᱠᱟᱛᱮ ᱢᱤᱫ ᱢᱚᱱᱮ ᱛᱤᱧ ᱛᱷᱤᱨ ᱠᱚᱜᱼᱟ᱾ ᱵᱟᱥ, ᱱᱚᱝᱠᱟ ᱜᱮ ᱧᱤᱫᱟᱹ ᱵᱮᱲᱟ ᱡᱟᱹᱯᱤᱫ ᱢᱟᱲᱟᱝ ᱠᱚᱨᱟᱣ ᱠᱟᱛᱮᱧ ᱡᱟᱹᱯᱤᱫ ᱠᱮᱫ ᱜᱮ᱾ ᱥᱟᱹᱨᱤᱜᱮ, ᱢᱮᱰᱤᱴᱮᱥᱚᱱ ᱠᱚᱨᱟᱣ ᱯᱚᱨᱮ ᱟᱹᱰᱤ ᱪᱚᱨᱚᱠ, ᱟᱹᱰᱤ ᱯᱷᱨᱤ ᱢᱟᱭᱤᱱᱰ ᱜᱮ ᱟᱹᱭᱠᱟᱹᱜᱼᱟ᱾ ᱟᱯᱮ ᱦᱚᱸ ᱱᱤᱨᱡᱚᱱ ᱡᱟᱭᱜᱟ ᱨᱮ ᱢᱮᱰᱤᱴᱮᱥᱚᱱ ᱠᱚᱨᱟᱣ ᱯᱮ, ᱯᱟᱹᱛᱭᱟᱹᱜ ᱯᱮ, ᱟᱹᱰᱤ ᱢᱚᱡᱽ ᱴᱮᱱᱥᱚᱱ ᱯᱷᱨᱤ ᱜᱮᱯᱮ ᱟᱹᱭᱠᱟᱹᱣᱟ᱾ ᱱᱚᱝᱠᱟ ᱥᱟᱱᱛᱚ ᱵᱷᱟᱵᱮ ᱜᱮ ᱤᱧᱟᱹᱜ ᱫᱤᱱ ᱫᱚᱧ ᱮᱛᱚᱦᱚᱵᱟ᱾ ᱵᱟᱹᱧ ᱵᱟᱲᱟᱭᱟ ᱥᱟᱨᱟ ᱫᱤᱱᱚᱢᱟᱱ ᱪᱮᱫ ᱞᱮᱠᱟ ᱪᱟᱞᱟᱜ ᱛᱤᱧᱟᱹ, ᱢᱮᱱᱠᱷᱟᱱ ᱢᱚᱱᱮ ᱨᱮ ᱢᱤᱫᱴᱮᱱ ᱯᱟᱹᱛᱭᱟᱹᱣ ᱢᱮᱱᱟᱜ ᱛᱤᱧᱟᱹ ᱡᱮ ᱥᱮᱛᱟᱜ ᱵᱮᱲᱟ ᱡᱚᱠᱷᱚᱱ ᱵᱷᱟᱜᱮ ᱵᱷᱟᱵᱮ ᱜᱮ ᱮᱛᱚᱦᱚᱵ ᱟᱠᱟᱱᱟ, ᱛᱚ ᱥᱟᱨᱟ ᱫᱤᱱᱚᱢᱟᱱ ᱦᱚᱸ ᱵᱷᱟᱜᱮ ᱜᱮ ᱪᱟᱞᱟᱜ ᱛᱤᱧᱟᱹ ᱦᱚᱭᱛᱚ᱾ ᱪᱚᱞᱚ, ᱢᱮᱰᱤᱴᱮᱥᱚᱱ ᱫᱚ ᱦᱩᱭᱱᱟ, ᱱᱤᱛᱚᱜ ᱟᱫᱚ ᱵᱟᱹᱭ ᱵᱟᱹᱭ ᱛᱮ ᱡᱚᱢ ᱦᱩᱭᱩᱜᱼᱟ, ᱠᱟᱨᱚᱱ ᱦᱚᱞᱟ ᱧᱤᱫᱟᱹ ᱵᱮᱲᱟ ᱪᱮᱫ ᱦᱚᱸ ᱵᱟᱹᱧ ᱡᱚᱢ ᱟᱠᱟᱫᱟ, ᱵᱤᱱ ᱡᱚᱢ ᱛᱮᱜᱤᱧ ᱡᱟᱹᱯᱤᱫ ᱟᱠᱟᱫᱟ᱾ ᱚᱱᱟ ᱠᱷᱟᱹᱛᱤᱨ ᱛᱮᱦᱮᱧ ᱫᱚ ᱫᱚᱢᱮ ᱨᱮᱸᱜᱮᱡ ᱠᱟᱫᱤᱧᱟ᱾ ᱪᱮᱫ ᱠᱚᱧ ᱡᱚᱢ ᱞᱟᱹᱜᱤᱫ ᱚᱱᱟ ᱫᱚᱧ ᱞᱟᱹᱭ ᱟᱯᱮ ᱠᱟᱱᱟ᱾ ᱦᱚᱞᱟ ᱧᱤᱫᱟᱹ ᱵᱮᱲᱟ ᱪᱷᱚᱞᱟ ᱞᱚᱦᱚᱫ ᱠᱟᱛᱮᱧ ᱫᱚᱦᱚ ᱟᱠᱟᱫ ᱛᱟᱦᱮᱸᱜ ᱤᱧ, ᱚᱱᱟᱜᱮ ᱪᱷᱚᱞᱟ, ᱠᱷᱟᱹᱡᱟᱹᱲᱤ ᱟᱨ ᱪᱟᱱᱟᱪᱩᱨ ᱥᱤᱯᱤ ᱠᱟᱛᱮᱧ ᱡᱚᱢᱟ᱾ ᱮᱴᱟᱜ ᱦᱚᱲᱟᱜ ᱛᱚ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱡᱟᱦᱟᱸᱭ ᱠᱚ ᱦᱳᱥᱴᱮᱞ ᱨᱮᱠᱚ ᱛᱟᱦᱮᱱᱟᱠᱚ, ᱩᱱᱠᱩ ᱠᱚᱣᱟᱜ ᱫᱚ ᱱᱚᱣᱟ ᱪᱷᱚᱞᱟ, ᱪᱟᱱᱟᱪᱩᱨ, ᱠᱷᱟᱹᱡᱟᱹᱲᱤ, ᱱᱚᱣᱟ ᱠᱚᱫᱚ ᱮᱠᱫᱚᱢ ᱯᱨᱤᱭᱚ ᱠᱷᱟᱵᱟᱨ ᱠᱟᱱ ᱛᱟᱠᱚᱣᱟ᱾ ᱤᱧᱟᱹᱜ ᱦᱚᱸ ᱵᱮᱛᱤᱠᱨᱚᱢ ᱫᱚ ᱵᱟᱝ, ᱤᱧ ᱦᱚᱸ ᱪᱷᱚᱞᱟ, ᱠᱷᱟᱹᱡᱟᱹᱲᱤ, ᱪᱟᱱᱟᱪᱩᱨ ᱱᱚᱣᱟ ᱠᱚ ᱡᱚᱢ ᱜᱮ ᱫᱚᱢᱮᱧ ᱠᱩᱥᱤᱭᱟᱜᱼᱟ᱾ ᱚᱱᱟ ᱥᱟᱶᱛᱮ ᱥᱮ ᱢᱤᱫᱴᱮᱱ ᱡᱤᱱᱤᱥᱤᱧ ᱮᱰ ᱠᱟᱫᱟ, ᱚᱱᱟ ᱫᱚ ᱦᱩᱭᱩᱜ ᱠᱟᱱᱟ ᱪᱷᱚᱞᱟ ᱫᱟᱜ᱾ ᱮᱠᱪᱩᱭᱮᱞᱤ ᱞᱟᱹᱭ ᱫᱟᱠᱚ ᱪᱷᱚᱞᱟ ᱫᱟᱜ ᱧᱩ ᱞᱮᱠᱷᱟᱱ ᱥᱠᱤᱱ ᱫᱤᱭᱮ ᱯᱚᱨ ᱩᱵ ᱠᱚ ᱧᱩᱨᱦᱩ ᱵᱟᱝ, ᱢᱟᱱᱮ ᱵᱟᱝ ᱧᱩᱨᱦᱩᱜᱼᱟ ᱟᱨᱠᱤ ᱩᱵ ᱠᱚ᱾ ᱛᱚ ᱚᱱᱟ ᱦᱚᱛᱮᱡ ᱛᱮ ᱪᱷᱚᱞᱟ ᱫᱟᱜ ᱧᱩ ᱤᱧ ᱮᱦᱚᱵ ᱟᱠᱟᱫᱟ᱾ ᱢᱮᱱᱠᱷᱟᱱ ᱧᱩ ᱞᱟᱦᱟ ᱫᱚ ᱵᱟᱹᱧ ᱵᱩᱡᱽ ᱟᱠᱟᱫ ᱛᱟᱦᱮᱸᱜ ᱤᱧ ᱡᱮ ᱪᱷᱚᱞᱟ ᱫᱟᱜ ᱧᱩ ᱱᱩᱱᱟᱹᱜ ᱵᱟᱡᱮ ᱟᱹᱭᱠᱟᱹᱜᱼᱟ ᱢᱮᱱᱛᱮ, ᱪᱷᱚᱞᱟ ᱫᱟᱜ ᱨᱮᱱᱟᱜ ᱱᱩᱱᱟᱹᱜ ᱵᱟᱡᱮ ᱴᱮᱥᱴ ᱢᱮᱱᱛᱮ᱾ ᱢᱮᱱᱠᱷᱟᱱ ᱵᱟᱠᱚ ᱞᱟᱹᱭᱟ, ᱨᱟᱱ ᱨᱮᱱᱟᱜ ᱴᱮᱥᱴ ᱫᱚ ᱱᱚᱝᱠᱟ ᱵᱟᱡᱮ ᱜᱮ ᱟᱹᱭᱠᱟᱹᱜᱼᱟ᱾ ᱮᱱᱛᱮ ᱨᱮᱦᱚᱸ ᱛᱚ ᱦᱚᱲᱢᱚ ᱴᱷᱤᱠ ᱫᱚᱦᱚᱭ ᱞᱟᱹᱜᱤᱫ ᱧᱩ ᱜᱮ ᱦᱩᱭᱩᱜᱼᱟ᱾ ᱛᱚ ᱚᱱᱟ ᱦᱚᱛᱮᱡ ᱛᱮ ᱮᱠᱫᱚᱢ ᱢᱮᱫ ᱡᱟᱹᱯᱤᱫ ᱠᱟᱛᱮ, ᱢᱩ ᱵᱚᱱᱫᱚ ᱠᱟᱛᱮ ᱢᱤᱫ ᱫᱷᱟᱣ ᱛᱮ ᱰᱷᱚᱠ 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 ᱤᱧ ᱧᱩ ᱠᱮᱫᱟ᱾ ᱟᱯᱮ ᱦᱚᱸ ᱧᱩᱭ ᱯᱮ, ᱵᱷᱟᱜᱮ ᱠᱤᱱᱛᱩ ᱪᱷᱚᱞᱟ ᱫᱟᱜ ᱧᱩ᱾ ᱪᱚᱞᱚ, ᱯᱷᱚᱴᱟᱯᱷᱚᱴ ᱡᱚᱢ ᱥᱟᱹᱛ ᱠᱟᱛᱮ ᱯᱟᱲᱦᱟᱜ ᱫᱩᱲᱩᱵ ᱦᱩᱭᱩᱜᱼᱟ᱾ ᱚᱠᱛᱚ ᱛᱟᱵᱚᱜ ᱠᱟᱱᱟ, ᱵᱟᱠᱷᱟᱱ ᱛᱮᱦᱮᱧ ᱥᱟᱨᱟ ᱫᱤᱱᱚᱢᱟᱱ ᱨᱮᱱᱟᱜ ᱨᱩᱴᱤᱱ ᱴᱷᱤᱠ ᱴᱷᱟᱠ ᱵᱟᱹᱧ ᱯᱷᱚᱞᱳ ᱤᱫᱤ ᱫᱟᱲᱮᱭᱟᱜᱼᱟ᱾ ᱤᱧ ᱫᱚ ᱵᱟᱹᱧ ᱵᱟᱲᱟᱭᱟ ᱱᱚᱝᱠᱟ ᱵᱳᱛᱚᱞ ᱛᱮ ᱢᱚᱪᱟ ᱞᱟᱜᱟᱣ ᱠᱟᱛᱮ ᱫᱟᱜ ᱧᱩ ᱫᱚ ᱵᱷᱟᱜᱮᱭᱟ ᱥᱮ ᱵᱟᱝ, ᱠᱤᱱᱛᱩ ᱤᱧ ᱫᱚ ᱱᱚᱝᱠᱟ ᱜᱮ ᱟᱹᱰᱤ ᱵᱷᱟᱜᱮᱧ ᱟᱹᱭᱠᱟᱹᱣᱟ᱾ ᱤᱧ ᱫᱩᱧ ᱵᱟᱲᱟᱭᱟ ᱡᱮ ᱵᱳᱛᱚᱞ ᱛᱮ ᱱᱚᱝᱠᱟ ᱰᱷᱚᱠ ᱰᱷᱚᱠ ᱪᱟᱦᱟᱵ ᱠᱟᱛᱮ ᱫᱟᱜ ᱧᱩ ᱵᱟᱝ ᱵᱷᱟᱜᱮᱭᱟ, ᱛᱚ ᱚᱱᱟ ᱦᱚᱛᱮᱡ ᱛᱮ, ᱟᱨ ᱜᱤᱞᱟᱹᱥ ᱛᱮ ᱫᱟᱜ ᱧᱩ ᱫᱚ ᱤᱧ ᱫᱚ ᱢᱤᱫ ᱜᱤᱞᱟᱹᱥ ᱠᱷᱚᱱᱟᱜ ᱡᱟᱹᱥᱛᱤ ᱫᱟᱜ ᱵᱟᱹᱧ ᱧᱩ ᱫᱟᱲᱮᱭᱟᱜᱼᱟ, ᱚᱱᱟ ᱦᱚᱛᱮᱡ ᱛᱮ ᱤᱧ ᱫᱚ ᱵᱳᱛᱚᱞ ᱛᱮ ᱱᱚᱝᱠᱟ ᱠᱟᱛᱮ ᱜᱮ ᱫᱟᱜ ᱤᱧ ᱧᱩᱭ ᱜᱮᱭᱟ᱾ ᱛᱚ ᱵᱷᱟᱜᱮᱭᱟ ᱥᱮ ᱵᱟᱝ ᱚᱱᱟ ᱦᱚᱸ ᱠᱚᱢᱮᱱᱴ ᱠᱟᱛᱮ ᱞᱟᱹᱭᱟᱹᱧ ᱯᱮ, ᱦᱳᱭ ᱥᱮ᱾ ᱡᱚᱛᱚ ᱠᱚᱢᱯᱞᱤᱴ, ᱪᱚᱞᱚ ᱟᱫᱚ ᱯᱟᱲᱦᱟᱣ ᱫᱩᱲᱩᱵ ᱦᱩᱭ ᱞᱮᱱ ᱜᱮ᱾ ᱴᱷᱤᱠ ᱜᱮᱭᱟ, ᱛᱟᱦᱞᱮ ᱮᱠᱟᱞᱛᱮ ᱯᱟᱲᱦᱟᱣ ᱥᱟᱹᱛ ᱠᱟᱛᱮ ᱟᱯᱮ ᱥᱟᱞᱟᱜ ᱧᱟᱯᱟᱢ ᱦᱩᱭᱩᱜᱼᱟ ᱟᱨ ᱢᱤᱫ ᱫᱷᱟᱣ᱾ ᱠᱟᱹᱴᱤᱡ ᱤᱧᱟᱹᱜ ᱢᱚᱨᱱᱤᱝ ᱨᱩᱴᱤᱱ, ᱟᱨ ᱯᱨᱚᱛᱤᱫᱤᱱ ᱱᱚᱣᱟ ᱠᱚᱜᱮᱧ ᱯᱷᱚᱞᱳᱭ ᱜᱮᱭᱟ᱾ ᱟᱨ ᱪᱮᱫ ᱤᱧ ᱞᱟᱹᱭᱟ, ᱮᱠᱪᱩᱭᱮᱞᱤ ᱚᱲᱟᱜ ᱨᱮᱱᱟᱜ ᱞᱟᱭᱤᱯᱷ ᱟᱨ ᱦᱳᱥᱴᱮᱞ ᱨᱮᱱᱟᱜ ᱞᱟᱭᱤᱯᱷ ᱫᱚ ᱛᱷᱚᱲᱟ, ᱛᱷᱚᱲᱟ ᱫᱚ ᱵᱟᱝᱟ, ᱥᱚᱢᱯᱩᱨᱱᱚ ᱜᱮ ᱟᱞᱟᱫᱟ ᱜᱮᱭᱟ᱾ ᱛᱚ ᱚᱱᱟᱜᱮ, ᱱᱤᱭᱟᱹ ᱠᱚᱛᱮ ᱜᱮ ᱫᱤᱱ ᱛᱟᱵᱚᱜᱼᱟ, ᱢᱟᱱᱮ ᱥᱮᱛᱟᱜ ᱨᱮ ᱱᱚᱝᱠᱟ ᱠᱟᱹᱢᱤ ᱵᱟᱲᱟ, ᱛᱷᱚᱲᱟ ᱱᱤᱭᱟᱹ ᱠᱚ ᱦᱩᱭᱱᱟ, ᱡᱚᱢ ᱵᱟᱲᱟ ᱵᱟᱲᱟ ᱛᱮᱜᱮ, ᱯᱟᱲᱦᱟᱣ ᱵᱟᱲᱟ ᱛᱮᱜᱮ 9ᱴᱟ ᱜᱟᱱ ᱵᱟᱡᱟᱣᱮᱱ ᱠᱷᱟᱱ ᱛᱩᱯᱩ ᱵᱟᱲᱟ ᱦᱩᱭᱮᱱ ᱜᱮ, ᱰᱤᱯᱟᱨᱴᱢᱮᱱᱴ ᱪᱟᱞᱟᱣ ᱦᱩᱭᱮᱱ ᱜᱮ᱾ ᱛᱚ ᱱᱚᱝᱠᱟ ᱛᱮᱜᱮ ᱫᱤᱱ, ᱢᱟᱱᱮ ᱫᱤᱱᱟᱹᱢ ᱫᱤᱱ ᱛᱟᱵᱚᱜᱼᱟ ᱟᱨᱠᱤ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱡᱚᱦᱟᱨ ᱟᱨ ᱡᱚᱛᱚ ᱦᱚᱲ ᱢᱚᱡᱽ ᱛᱮ ᱛᱟᱦᱮᱱ ᱯᱮ᱾